ᱫᱚᱞ ᱯᱟᱹᱴᱷᱩᱣᱟᱹ ᱥᱟᱶᱛᱟ ᱨᱮᱱ ᱥᱚᱦᱚᱫ ᱢᱟᱹᱡᱷᱤ ᱤᱧ ᱫᱩᱨᱜᱟ ᱥᱚᱨᱮᱱ, ᱟᱨ ᱤᱧ ᱥᱟᱶᱛᱮ ᱢᱮᱱᱟᱜ ᱠᱚᱣᱟ ᱱᱩᱭ ᱨᱚᱢᱮᱥ ᱢᱩᱨᱢᱩ, ᱮᱥᱤᱥᱴᱮᱱᱴ ᱥᱮᱠᱨᱮᱴᱟᱨᱤ, ᱚᱨᱜᱟᱱᱟᱭᱡᱤᱝ ᱥᱮᱠᱨᱮᱴᱟᱨᱤ ᱫᱮᱵᱤᱞᱟᱞ ᱦᱮᱢᱵᱨᱚᱢ, ᱟᱨ ᱱᱚᱰᱮ ᱛᱟᱭᱚᱢ ᱨᱮ ᱢᱮᱱᱟᱭ one of the secretary Israel Hembrom, Gossaigaon district ᱨᱮᱱ ᱯᱨᱮᱥᱤᱰᱮᱱᱴ ᱟᱨ ᱵᱷᱟᱭᱤᱥ ᱯᱨᱮᱥᱤᱰᱮᱱᱴ᱾ ᱛᱮᱦᱮᱧ ᱱᱚᱣᱟ ᱯᱨᱮᱥ ᱢᱤᱴ ᱨᱮᱭᱟᱜ ᱵᱤᱥᱚᱭ ᱫᱚ ᱱᱚᱣᱟ ᱠᱟᱱ ᱜᱮᱭᱟ ᱡᱮ ᱪᱟᱞᱟᱣᱮᱱ ᱚᱠᱟᱴᱟᱜ ᱰᱤᱞᱤᱢᱤᱴᱮᱥᱚᱱ ᱨᱮ ᱜᱚᱥᱟᱭᱜᱟᱸᱣ ᱵᱤᱫᱷᱟᱱ ᱥᱚᱵᱷᱟ ᱨᱮ ᱚᱠᱟᱴᱟᱜ ᱟᱵᱚᱣᱟᱜ ᱢᱮᱡᱚᱨᱤᱴᱤ ᱛᱟᱦᱮᱸ ᱠᱟᱱ, ᱚᱠᱟᱴᱟᱜ ᱟᱵᱚᱣᱟᱜ ᱯᱚᱯᱩᱞᱮᱥᱚᱱ ᱛᱟᱦᱮᱸ ᱠᱟᱱ, ᱚᱱᱟ ᱫᱚ ᱵᱤᱡᱮᱯᱤ ᱥᱚᱨᱠᱟᱨ ᱦᱚᱛᱮᱛᱮ ᱟᱨ ᱚᱥᱳᱠ ᱥᱤᱝᱦᱟᱞ ᱦᱚᱛᱮᱛᱮ ᱪᱷᱤᱱᱵᱤᱱ ᱪᱟᱵᱟ ᱦᱩᱭᱱᱟ᱾ ᱟᱨ ᱟᱵᱚᱨᱮᱱ ᱥᱟᱱᱛᱟᱞ ᱵᱷᱳᱴᱟᱨᱥ ᱠᱚ ᱛᱟᱦᱮᱸ ᱠᱟᱱ, ᱩᱱᱠᱩ ᱫᱚ ᱟᱫᱚᱢ ᱯᱚᱨᱵᱚᱛ ᱡᱷᱚᱲᱟ, ᱟᱫᱚᱢ ᱵᱟᱣᱠᱷᱩᱝᱨᱤᱝ, ᱟᱫᱚᱢ ᱫᱚᱛᱢᱟ ᱠᱚ ᱤᱫᱤ ᱠᱮᱫ ᱠᱚ ᱥᱮᱫ ᱛᱮ ᱛᱮᱦᱮᱧ ᱱᱚᱰᱮ ᱫᱚ ᱟᱵᱚ ᱢᱟᱭᱱᱚᱨᱤᱴᱤ ᱵᱚᱱ ᱦᱩᱭᱱᱟ ᱜᱚᱥᱟᱭᱜᱟᱸᱣ ᱨᱮ᱾ ᱚᱱᱟ ᱤᱭᱟᱹᱛᱮ ᱚᱥᱳᱠ ᱥᱤᱝᱦᱟᱞ ᱟᱨ ᱵᱤᱡᱮᱯᱤ ᱨᱮᱱ ᱛᱤᱱᱟᱹᱜ ᱠᱟᱹᱢᱤᱭᱟᱹ ᱠᱚ ᱠᱟᱱᱟ ᱠᱚ ᱟᱨ ᱢᱩᱠᱷᱭᱚᱢᱚᱱᱛᱨᱤ ᱥᱮ ᱱᱚᱨᱮᱱᱫᱨᱚ ᱢᱳᱫᱤ, ᱩᱱᱠᱩ ᱟᱞᱮ ᱥᱮᱫ ᱠᱷᱚᱱ ᱫᱷᱤᱠᱠᱟᱨ ᱞᱮ ᱮᱢᱟ ᱠᱚ ᱠᱟᱱᱟ᱾ ᱟᱨ ᱫᱤᱥᱚᱢ ᱦᱚᱲ ᱱᱚᱣᱟ ᱠᱟᱛᱷᱟ ᱞᱮ ᱵᱩᱡᱷᱟᱹᱣ ᱦᱚᱪᱚᱭᱮᱫ ᱠᱚ ᱠᱟᱱᱟ ᱡᱮ ᱵᱤᱡᱮᱯᱤ ᱫᱚ ᱟᱵᱚ ᱨᱟᱡᱽᱱᱤᱛᱤᱠ ᱵᱷᱟᱵᱮ ᱟᱵᱚ ᱪᱟᱵᱟ ᱵᱚᱱ ᱨᱮᱭᱟᱜ ᱚᱠᱟᱴᱟᱜ ᱯᱚᱨᱤᱠᱚᱞᱯᱚᱱᱟ ᱥᱚᱲᱚᱡᱚᱱᱛᱨᱚᱭ ᱪᱟᱞᱟᱣᱮᱫ ᱠᱟᱱ, ᱱᱚᱣᱟ ᱵᱤᱨᱳᱫᱷ ᱨᱮ, ᱱᱚᱣᱟ ᱠᱷᱟᱹᱛᱤᱨ ᱛᱮᱜᱮ ᱦᱤᱡᱩᱜ ᱠᱟᱱ 13 ᱛᱟᱹᱨᱤᱠᱷ ᱚᱠᱟᱴᱟᱜ ᱫᱚ ᱱᱚᱨᱮᱱᱫᱨᱚ ᱢᱳᱫᱤ ᱟᱨ ᱢᱩᱠᱷᱭᱚᱢᱚᱱᱛᱨᱤ ᱚᱠᱟᱴᱟᱜ ᱠᱚᱠᱲᱟᱡᱷᱟᱲ ᱨᱮ ᱚᱱᱩᱥᱴᱷᱟᱱ ᱢᱮᱱᱟᱜ ᱛᱟᱹᱠᱤᱱ, ᱱᱚᱣᱟ ᱨᱮ ᱡᱮᱢᱚᱱ ᱟᱵᱚ ᱦᱚᱲ ᱢᱤᱫᱴᱮᱡ ᱦᱚᱸ ᱵᱟᱝ ᱥᱮᱞᱮᱫᱚᱜ ᱦᱩᱭᱩᱜᱼᱟ᱾ ᱟᱵᱚ ᱦᱚᱲ ᱱᱚᱣᱟ ᱚᱱᱩᱥᱴᱷᱟᱱ ᱨᱮ ᱵᱟᱝ ᱥᱮᱞᱮᱫᱚᱜ ᱦᱩᱭᱩᱜᱼᱟ, ᱱᱚᱣᱟ ᱠᱷᱟᱹᱛᱤᱨ ᱛᱮ ᱡᱮ ᱜᱚᱥᱟᱭᱜᱟᱸᱣ ᱨᱮᱠᱚ ᱪᱷᱤᱛᱤᱨ ᱵᱤᱛᱤᱨ ᱠᱮᱫ ᱵᱚᱱᱟ᱾ 6 ᱢᱟᱥ ᱨᱮᱭᱟᱜ ᱮᱥᱴᱤ ᱛᱮᱦᱮᱧ 6 ᱵᱚᱪᱷᱚᱨ, 10 ᱵᱚᱪᱷᱚᱨ, 15 ᱵᱚᱪᱷᱚᱨ ᱯᱟᱨᱚᱢᱚᱜ ᱠᱟᱱᱟ, ᱮᱱᱦᱚᱸ ᱵᱟᱵᱚᱱ ᱧᱟᱢ ᱮᱫᱟ᱾ ᱚᱱᱟ ᱤᱭᱟᱹᱛᱮ ᱟᱵᱚ ᱥᱟᱹᱵᱤᱛ ᱦᱩᱭᱩᱜ ᱛᱟᱵᱚᱱᱟ ᱡᱮ ᱥᱟᱹᱨᱤ ᱜᱮᱵᱚᱱ ᱥᱤᱵᱟᱹᱲ ᱟᱨ ᱵᱚᱱ ᱥᱟᱱᱛᱷᱟᱣ ᱟᱨ ᱵᱚᱱ ᱠᱚᱪᱚᱞ ᱦᱚᱪᱚᱜ ᱠᱟᱱ ᱠᱷᱟᱡ, ᱚᱱᱟ ᱥᱚᱵᱷᱟ ᱨᱮ ᱵᱟᱝ ᱪᱟᱞᱟᱜ ᱦᱩᱭᱩᱜᱼᱟ ᱟᱵᱚ ᱦᱚᱲ ᱦᱚᱯᱚᱱ ᱠᱚ᱾ ᱟᱨ ᱯᱮ ᱪᱟᱞᱟᱣ ᱞᱮᱱᱠᱷᱟᱱ 300 ᱴᱟᱠᱟ, 500 ᱴᱟᱠᱟ ᱮᱢ ᱠᱟᱛᱮ ᱡᱩᱫᱤ ᱟᱯᱮ ᱯᱮ ᱪᱟᱞᱟᱣ ᱞᱮᱱᱠᱷᱟᱱ, ᱱᱚᱣᱟ ᱞᱮ ᱵᱩᱡᱷᱟᱹᱣᱟ ᱡᱮ ᱟᱯᱮ ᱫᱚ ᱡᱟᱹᱛ ᱠᱷᱚᱱ, ᱡᱟᱹᱛ ᱯᱨᱚᱛᱤ ᱫᱩᱞᱟᱹᱲ ᱫᱚ ᱵᱟᱹᱱᱩᱜ ᱛᱟᱯᱮᱭᱟ, ᱟᱯᱮ ᱫᱚ ᱯᱚᱭᱥᱟ ᱯᱨᱚᱛᱤ ᱫᱩᱞᱟᱹᱲ ᱦᱚᱲ ᱠᱟᱱᱟ ᱯᱮ᱾ ᱚᱱᱟ ᱠᱷᱟᱹᱛᱤᱨ ᱛᱮ ᱱᱮᱦᱚᱨ ᱯᱮ ᱠᱟᱱᱟ ᱫᱤᱥᱚᱢ ᱦᱚᱲ ᱠᱚ, ᱡᱮᱢᱚᱱ ᱚᱱᱟ ᱥᱟᱵᱷᱟ ᱨᱮ ᱚᱠᱚᱭ ᱦᱚᱸ ᱵᱟᱵᱚᱱ ᱪᱟᱞᱟᱜ᱾ ᱟᱨ ᱚᱠᱚᱭ ᱫᱚ ᱵᱤᱡᱮᱯᱤ ᱨᱮᱱ ᱠᱟᱹᱢᱤᱭᱟᱹ ᱢᱮᱱᱟᱜ ᱠᱚ, ᱩᱱᱠᱩ ᱦᱚᱸ ᱞᱟᱡᱟᱣ ᱡᱟᱹᱨᱩᱲᱟ ᱟᱨ ᱩᱱᱠᱩ ᱦᱚᱸ ᱵᱩᱡᱷᱟᱹᱣ ᱡᱟᱹᱨᱩᱲᱟ ᱡᱮ ᱛᱮᱦᱮᱧ ᱵᱤᱡᱮᱯᱤ ᱜᱷᱟᱴᱮ ᱜᱷᱟᱴ ᱟᱵᱚ ᱫᱟᱜ ᱠᱚ ᱧᱩ ᱦᱚᱪᱚᱭᱮᱫ ᱵᱚᱱᱟ ᱟᱨ ᱠᱚ ᱮᱲᱮᱭᱮᱫ ᱵᱚᱱᱟ, ᱮᱱᱦᱚᱸ ᱡᱩᱫᱤ ᱩᱱᱠᱩ ᱛᱟᱭᱚᱢ ᱛᱮᱵᱚᱱ ᱪᱟᱞᱟᱜ ᱫᱟᱹᱲ ᱵᱟᱲᱟᱭ ᱠᱷᱟᱡ ᱟᱨ ᱩᱱᱠᱩ ᱜᱮᱵᱚᱱ ᱯᱟᱸᱡᱟ ᱵᱟᱲᱟ ᱠᱚ ᱠᱷᱟᱱ, ᱱᱚᱣᱟ ᱠᱷᱚᱱ ᱫᱩᱨᱵᱷᱟᱜᱽᱭᱚ ᱵᱤᱥᱚᱭ ᱫᱚ ᱪᱮᱫ ᱦᱚᱸ ᱵᱟᱹᱱᱩᱜᱼᱟ᱾ ᱚᱱᱟ ᱤᱭᱟᱹᱛᱮ ᱟᱞᱮ ᱞᱮ ᱥᱤᱫᱽᱫᱷᱟᱱᱛᱚ ᱠᱮᱫᱟ, ᱥᱮ ᱟᱞᱮᱭᱟᱜ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱠᱟᱛᱷᱟ ᱠᱟᱱᱟ ᱡᱮ 13 ᱛᱟᱹᱨᱤᱠᱷ ᱨᱮᱭᱟᱜ ᱥᱚᱵᱷᱟ ᱡᱮᱢᱚᱱ ᱟᱵᱚ ᱦᱚᱲ ᱫᱚ ᱟᱞᱚ ᱠᱚ ᱪᱟᱞᱟᱜ, ᱥᱟᱱᱛᱟᱞ ᱠᱚᱫᱚ ᱟᱞᱚ ᱠᱚ ᱪᱟᱞᱟᱜ, ᱮᱴᱟᱜ ᱠᱚᱠᱚ ᱪᱟᱞᱟᱣ ᱫᱟᱲᱮᱭᱟᱜᱼᱟ, ᱵᱟᱫᱷᱟ ᱵᱟᱹᱱᱩᱜᱼᱟ, ᱡᱮᱢᱚᱱ ᱟᱞᱚ ᱠᱚ ᱪᱟᱞᱟᱜ᱾ ᱟᱨ ᱱᱚᱨᱮᱱᱫᱨᱚ ᱢᱳᱫᱤ ᱴᱷᱮᱱ ᱦᱚᱸ ᱢᱤᱫᱴᱮᱱ ᱠᱟᱛᱷᱟ ᱥᱮ ᱥᱤᱮᱢ ᱴᱷᱮᱱ ᱢᱤᱫᱴᱮᱱ ᱠᱟᱛᱷᱟ ᱞᱮ ᱠᱩᱞ ᱮᱫᱟ, ᱡᱮᱢᱚᱱ ᱚᱠᱟᱭ ᱦᱤᱡᱩᱜ ᱠᱟᱱ 13 ᱛᱟᱹᱨᱤᱠᱷ, ᱱᱚᱣᱟ ᱨᱮᱜᱮ ᱡᱮᱢᱚᱱ ᱯᱨᱚᱫᱷᱟᱱ ᱢᱚᱱᱛᱨᱤᱭᱟᱜ ᱢᱚᱪᱟ ᱠᱷᱚᱱ ᱩᱰᱩᱠᱚᱜ ᱡᱮ ᱡᱚᱱᱚᱡᱟᱛᱤ ᱠᱚᱨᱮᱱ ᱵᱤᱥᱚᱭ ᱱᱩᱠᱩ ᱟᱹᱰᱤ ᱩᱥᱟᱹᱨᱟ ᱠᱚ ᱧᱟᱢᱟ ᱥᱮᱞᱮ ᱮᱢᱟ ᱠᱚᱣᱟ ᱢᱮᱱᱛᱮ᱾ ᱟᱨ ᱡᱩᱫᱤ ᱵᱟᱝ ᱩᱰᱩᱠ ᱞᱮᱱ ᱛᱟᱭ ᱠᱷᱟᱱ ᱟᱨ ᱵᱟᱭ ᱨᱚᱲ ᱞᱮᱠᱷᱟᱱ, ᱟᱨᱦᱚᱸ ᱫᱚᱥᱟᱨ ᱫᱚᱢ ᱛᱤᱨᱮ ᱟᱥᱟᱢᱮ ᱦᱤᱡᱩᱜᱼᱟ, ᱩᱱ ᱚᱠᱛᱮ ᱨᱮ ᱦᱮᱸᱫᱮ ᱡᱷᱟᱹᱱᱰᱤ ᱛᱮᱞᱮ ᱟᱛᱟᱝ ᱫᱟᱨᱟᱢᱮᱭᱟ᱾ ᱦᱮᱸᱫᱮ ᱡᱷᱟᱹᱱᱰᱤ ᱛᱮᱞᱮ ᱟᱛᱟᱝ ᱫᱟᱨᱟᱢᱮᱭᱟ, ᱚᱱᱟ ᱞᱟᱹᱜᱤᱫ ᱞᱮ ᱥᱟᱯᱲᱟᱣ ᱠᱟᱱᱟ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ, ᱱᱩᱭ ᱚᱥᱳᱠ ᱥᱤᱝᱦᱟᱞ ᱠᱚᱠᱲᱟᱡᱷᱟᱲ ᱨᱮᱱ ᱜᱟᱨᱡᱮᱱ ᱢᱤᱱᱤᱥᱴᱟᱨ ᱠᱟᱱᱟᱭ, ᱟᱨ ᱱᱩᱭ ᱚᱠᱟ ᱪᱷᱤᱛᱟᱹᱨ ᱵᱤᱛᱟᱹᱨ ᱪᱟᱵᱟ ᱠᱮᱫ ᱵᱚᱱ, ᱚᱱᱟ ᱠᱷᱟᱹᱛᱤᱨ ᱛᱮ ᱚᱥᱳᱠ ᱥᱤᱝᱦᱟᱞ ᱚᱠᱟ ᱠᱚᱨᱮ ᱢᱤᱴᱤᱝᱟ, ᱚᱱᱟ ᱠᱚᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱠᱟᱹᱢᱤᱭᱟᱹ ᱠᱚ ᱥᱟᱯᱲᱟᱣ ᱠᱚ ᱛᱟᱦᱮᱱᱟ ᱟᱨ ᱦᱮᱸᱫᱮ ᱠᱤᱪᱨᱤᱡ ᱛᱮ ᱩᱱᱠᱩ ᱠᱚ ᱟᱛᱟᱝ ᱫᱟᱨᱟᱢᱮᱭᱟ ᱟᱨ ᱦᱮᱸᱫᱮ ᱜᱟᱢᱪᱷᱟ ᱛᱮ ᱩᱱᱠᱩ ᱠᱚ ᱦᱮᱸᱫᱮ ᱜᱟᱢᱪᱷᱟ ᱠᱚ ᱪᱟᱞᱟᱭᱟ᱾ ᱟᱨ ᱚᱱᱟ ᱞᱟᱹᱜᱤᱫ ᱡᱮᱢᱚᱱ ᱵᱤᱡᱮᱯᱤ ᱨᱮᱱ ᱠᱟᱨᱡᱚᱠᱚᱨᱛᱟ ᱟᱵᱚ ᱦᱚᱲ ᱢᱮᱱᱟᱜ ᱠᱚ, ᱩᱱᱠᱩ ᱦᱚᱸᱧ ᱱᱮᱦᱚᱨ ᱠᱚᱣᱟ, ᱩᱱᱠᱩ ᱦᱚᱸ ᱡᱮᱢᱚᱱ ᱦᱮᱸᱫᱮ ᱠᱤᱪᱨᱤᱡ ᱛᱮᱠᱚ ᱢᱟᱞᱟᱭ ᱢᱟ᱾ ᱟᱨ ᱟᱵᱚᱨᱮᱱ ᱛᱤᱱᱟᱹᱜ ᱯᱟᱵᱽᱞᱤᱠ ᱠᱟᱱᱟ ᱠᱚ, ᱩᱱᱠᱩ ᱴᱷᱮᱱ ᱦᱚᱸ ᱱᱮᱦᱚᱨ ᱛᱟᱦᱮᱱ ᱠᱟᱱᱟ ᱡᱮᱢᱚᱱ ᱦᱮᱸᱫᱮ ᱠᱤᱪᱨᱤᱡ ᱛᱮᱯᱮ ᱢᱟᱞᱟᱭ᱾ ᱫᱚᱥᱟᱨ ᱠᱟᱛᱷᱟ ᱦᱩᱭᱩᱜ ᱠᱟᱱᱟ ᱡᱮ ᱛᱮᱦᱮᱧ ᱥᱤᱮᱥᱵᱤ ᱢᱮᱢᱵᱟᱨ ᱠᱷᱚᱱ ᱮᱦᱚᱵ ᱠᱟᱛᱮ ᱱᱚᱢᱤᱱᱮᱴᱮᱰ ᱮᱢᱥᱤᱮᱞᱮ ᱦᱚᱸ ᱵᱤᱯᱤᱮᱯᱷ ᱵᱟᱭ ᱮᱢ ᱠᱟᱣᱟᱫ ᱵᱚᱱᱟ᱾ ᱟᱨ ᱱᱚᱣᱟ ᱠᱟᱛᱷᱟ ᱨᱮ ᱵᱟᱰᱟᱭ ᱧᱟᱢ ᱮᱱᱟ ᱵᱟᱝᱢᱟ ᱵᱤᱯᱤᱮᱯᱷ ᱵᱟᱵᱚᱱ ᱫᱩᱞᱟᱹᱲ ᱫᱤ ᱠᱟᱱᱛᱮ ᱟᱵᱚ ᱦᱚᱸ ᱵᱟᱠᱚ ᱫᱩᱞᱟᱹᱲᱮᱫ ᱵᱚᱱᱟ᱾ ᱢᱮᱱᱠᱷᱟᱱ ᱠᱩᱠᱞᱤ ᱦᱤᱡᱩᱜ ᱠᱟᱱᱟ, 17 ᱵᱚᱪᱷᱚᱨ ᱫᱚ ᱚᱠᱚᱭ ᱞᱮ ᱫᱩᱞᱟᱹᱲ ᱫᱮᱭᱟ? 17 ᱵᱚᱪᱷᱚᱨ ᱚᱠᱚᱭᱟᱜ ᱫᱩᱞᱟᱹᱲ ᱧᱟᱢ ᱠᱟᱛᱮ ᱵᱤᱯᱤᱮᱯᱷ ᱮ ᱨᱟᱡᱟᱭᱮᱱᱟ? ᱟᱨ ᱵᱤᱯᱤᱮᱯᱷ ᱡᱮ ᱥᱟᱱᱛᱟᱞ ᱦᱤᱥᱟᱹᱵ ᱛᱮ ᱚᱱᱩᱯᱩᱨᱚᱱ ᱵᱟᱭ ᱮᱢ ᱫᱟᱲᱮᱭᱟᱜ ᱞᱮ 17 ᱵᱚᱪᱷᱚᱨ, 17 ᱵᱚᱪᱷᱚᱨ ᱥᱟᱱᱛᱟᱞ ᱦᱤᱥᱟᱹᱵ ᱛᱮ ᱡᱤᱣᱮᱫᱚᱜ ᱨᱮᱭᱟᱜ ᱦᱚᱠ ᱟᱹᱭᱫᱟᱹᱨᱤ ᱵᱟᱭ ᱮᱢ ᱫᱟᱲᱮᱭᱟᱜ ᱞᱮ, ᱮᱱᱦᱚᱸ ᱵᱤᱯᱤᱮᱯᱷ 17 ᱵᱚᱪᱷᱚᱨ ᱞᱮ ᱜᱚᱲᱚ ᱞᱮ ᱮᱢᱟ ᱫᱮᱭᱟ᱾ ᱢᱮᱱᱠᱷᱟᱱ ᱛᱤᱦᱤᱧ ᱱᱚᱣᱟ 5 ᱵᱚᱪᱷᱚᱨ ᱨᱮ ᱵᱤᱯᱤᱮᱯᱷ ᱪᱮᱫᱟᱜ ᱤᱱᱟᱹᱜ ᱟᱸᱴᱮ ᱵᱚᱛᱚᱨ ᱮᱱᱟ ᱟᱨ ᱪᱮᱫᱟᱜ ᱤᱱᱟᱹᱜ ᱟᱸᱴᱮ ᱟᱹᱲᱤᱥ ᱮᱱᱟ ᱡᱮ ᱟᱞᱮ ᱵᱤᱯᱤᱮᱯᱷ ᱵᱟᱞᱮ ᱫᱩᱞᱟᱹᱲ ᱫᱮ ᱠᱟᱱᱛᱮ ᱟᱞᱮ ᱵᱟᱭ ᱫᱩᱞᱟᱹᱲ ᱞᱮᱭᱟ? ᱴᱷᱤᱠ ᱜᱮᱭᱟ, ᱵᱟᱭ ᱫᱩᱞᱟᱹᱲ ᱞᱮᱭᱟ ᱦᱳ, ᱱᱚᱣᱟ 5 ᱵᱚᱪᱷᱚᱨ ᱵᱟᱭ ᱮᱢᱟ ᱞᱮᱛᱮ ᱵᱟᱞᱮ ᱜᱚᱡᱚᱜᱼᱟ᱾ ᱪᱟᱞᱟᱱ 78 ᱵᱚᱪᱷᱚᱨ ᱵᱷᱟᱨᱚᱛ ᱥᱟᱹᱫᱷᱤᱱ ᱠᱟᱛᱮ ᱪᱮᱫ ᱦᱚᱸ ᱵᱟᱞᱮ ᱧᱟᱢ ᱠᱟᱜ ᱨᱮᱦᱚᱸ ᱡᱤᱣᱮᱫ ᱢᱮᱱᱟᱜ ᱞᱮᱭᱟ᱾ ᱚᱱᱟᱛᱮ ᱵᱤᱯᱤᱮᱯᱷ ᱨᱮᱱ ᱠᱟᱹᱢᱤᱭᱟᱹ ᱠᱚᱦᱚᱸ ᱫᱤᱥᱟᱹ ᱠᱟᱜ ᱯᱮ ᱡᱮ ᱱᱚᱣᱟ 5 ᱵᱚᱪᱷᱚᱨ ᱪᱮᱫ ᱦᱚᱸ ᱵᱟᱞᱮ ᱧᱟᱢ ᱛᱮ ᱪᱮᱫ ᱦᱚᱸ ᱵᱟᱝ ᱪᱤᱠᱟᱹᱜ ᱛᱟᱞᱮᱭᱟ᱾ ᱢᱮᱱᱠᱷᱟᱱ ᱦᱤᱡᱩᱜ ᱠᱟᱱᱟ ᱱᱤᱨᱵᱟᱪᱚᱱ, ᱦᱤᱡᱩᱜᱼᱟ ᱪᱟᱞᱟᱜᱼᱟ, ᱩᱱ ᱚᱠᱛᱮ ᱚᱠᱟ ᱨᱮᱯᱮ ᱛᱟᱦᱮᱱᱟ? ᱚᱱᱟ ᱤᱭᱟᱹᱛᱮ ᱱᱤᱭᱟᱹ ᱵᱟᱨ ᱥᱟᱯᱷᱟ ᱥᱟᱹᱯᱷᱤ ᱠᱟᱛᱷᱟ ᱠᱟᱱᱟ, ᱵᱤᱯᱤᱮᱯᱷ ᱨᱮᱱ ᱚᱠᱟ ᱠᱚᱨᱮ ᱢᱤᱴᱤᱝ ᱠᱚ ᱪᱟᱞᱟᱜᱼᱟ, ᱚᱸᱰᱮ ᱜᱮ ᱯᱨᱚᱛᱤᱵᱟᱫ, ᱚᱸᱰᱮ ᱜᱮ ᱫᱟᱨᱟᱢ ᱠᱚ ᱦᱩᱭᱩᱜᱼᱟ ᱟᱨ ᱚᱱᱟ ᱥᱚᱵᱷᱟ ᱵᱚᱨᱡᱚᱱ ᱦᱩᱭᱩᱜᱼᱟ ᱟᱨ ᱵᱟᱝ ᱢᱤᱴᱤᱝ ᱦᱚᱪᱚ ᱠᱚ ᱦᱩᱭᱩᱜᱼᱟ, ᱛᱟᱠᱤ ᱩᱱᱠᱩ ᱠᱚ ᱵᱩᱡᱷᱟᱹᱣ ᱡᱮ ᱟᱞᱮ ᱟᱵᱚ ᱪᱮᱫ ᱪᱚ ᱵᱟᱠᱚ ᱮᱢ ᱠᱚᱣᱟ ᱵᱚᱱᱟ, ᱵᱟᱵᱚᱱ ᱧᱟᱢ ᱠᱟᱜᱼᱟ, ᱚᱱᱟ ᱠᱷᱟᱹᱛᱤᱨ ᱛᱮ ᱩᱱᱠᱩ ᱵᱚᱱ ᱯᱨᱚᱛᱤᱵᱟᱫᱮᱫ ᱠᱚᱣᱟ᱾ ᱚᱱᱟ ᱯᱨᱚᱛᱤᱵᱟᱫ ᱩᱱᱠᱩ ᱧᱟᱢ ᱨᱮᱭᱟᱜ ᱡᱳᱨ ᱢᱮᱱᱟᱜᱼᱟ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱮ ᱥᱟᱯᱲᱟᱣ ᱜᱮᱭᱟ ᱩᱱᱠᱩ ᱨᱚᱲ ᱨᱩᱣᱟᱹᱲ ᱟᱨ ᱛᱤᱸᱜᱩ ᱫᱟᱨᱟᱢ ᱠᱚ ᱞᱟᱹᱜᱤᱫ᱾ ᱚᱱᱟ ᱤᱭᱟᱹᱛᱮ ᱦᱤᱡᱩᱜ ᱠᱟᱱ ᱫᱤᱱ ᱨᱮ ᱦᱟᱜᱽᱨᱟᱢᱟ ᱢᱚᱦᱤᱞᱟᱨᱤ ᱴᱷᱮᱱ ᱦᱚᱸ ᱱᱮᱦᱚᱨ ᱛᱟᱦᱮᱱ ᱠᱟᱱᱟ, ᱡᱩᱫᱤ ᱱᱚᱢᱤᱱᱮᱴᱮᱰ ᱮᱢᱥᱤᱮᱞᱮ ᱵᱟᱭ ᱮᱢᱚᱜᱼᱟ ᱟᱨ ᱥᱤᱮᱥᱵᱤ ᱢᱮᱢᱵᱟᱨ ᱵᱟᱭ ᱮᱢᱚᱜᱼᱟ, ᱢᱮᱱᱠᱷᱟᱱ ᱫᱚ ᱦᱤᱡᱩᱜ ᱠᱟᱱ ᱫᱤᱱ ᱨᱮ ᱦᱟᱜᱽᱨᱟᱢᱟ ᱟᱨ ᱵᱤᱯᱤᱮᱯᱷ ᱥᱚᱨᱠᱟᱨ ᱵᱤᱨᱳᱫᱷ ᱨᱮ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱮᱴᱮᱡ ᱛᱮ ᱟᱲᱟᱝᱟ, ᱱᱚᱣᱟ ᱠᱟᱛᱷᱟ ᱞᱮ ᱞᱟᱹᱭ ᱥᱚᱫᱚᱨᱮᱫ ᱠᱟᱱᱟ᱾ ᱱᱤᱭᱟᱹ ᱨᱮ ᱨᱚᱲ ᱥᱟᱞᱟᱜ ᱫᱟ ᱛᱤᱨᱮ ᱰᱤᱞᱤᱢᱤᱴᱮᱥᱚᱱ ᱦᱩᱭᱱᱟ, ᱩᱱ ᱚᱠᱛᱮ ᱨᱮ ᱤᱭᱩᱯᱤᱯᱤᱮᱞ ᱦᱚᱸ ᱵᱤᱡᱮᱯᱤ ᱛᱩᱞᱩᱡ ᱢᱤᱞᱟᱹᱣ ᱠᱚ ᱛᱟᱦᱮᱸ ᱠᱟᱱᱟ, ᱢᱮᱱᱠᱷᱟᱱ ᱩᱱ ᱚᱠᱛᱮ ᱨᱮ ᱤᱭᱩᱯᱤᱯᱤᱮᱞ ᱦᱚᱸ ᱵᱟᱠᱚ ᱫᱟᱨᱟᱢ ᱞᱮᱫᱟ᱾ ᱱᱚᱣᱟ ᱜᱚᱥᱟᱭᱜᱟᱸᱣ ᱥᱚᱢᱚᱥᱴᱤ ᱠᱷᱚᱱ ᱦᱚᱲ ᱠᱚ ᱪᱷᱤᱛᱟᱹᱨ ᱵᱤᱛᱟᱹᱨᱚᱜ ᱠᱟᱱ ᱚᱠᱛᱮ ᱨᱮ ᱤᱭᱩᱯᱤᱯᱤᱮᱞ ᱦᱚᱸ ᱢᱤᱫᱴᱮᱱ ᱨᱳᱞ ᱛᱟᱦᱮᱸ ᱠᱟᱱᱟ, ᱩᱱᱠᱩ ᱦᱚᱸ ᱵᱟᱠᱚ ᱫᱟᱨᱟᱢ ᱞᱮᱫᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱜᱚᱥᱟᱭᱜᱟᱸᱣ ᱥᱚᱢᱚᱥᱴᱤ ᱟᱵᱚ ᱦᱚᱲ ᱠᱷᱚᱱ ᱪᱷᱤᱛᱟᱹᱨ ᱵᱤᱛᱟᱹᱨ ᱪᱟᱵᱟᱭᱮᱱᱟ᱾ ᱚᱱᱟ ᱤᱭᱟᱹᱛᱮ ᱩᱱᱠᱩ ᱴᱷᱮᱱ ᱦᱚᱸ ᱱᱮᱦᱚᱨ ᱛᱟᱦᱮᱱ ᱠᱟᱱᱟ, ᱱᱚᱣᱟ ᱜᱚᱥᱟᱭᱜᱟᱸᱣ ᱥᱚᱢᱚᱥᱴᱤ ᱩᱫᱷᱟᱨ ᱞᱟᱹᱜᱤᱫ ᱛᱮ ᱡᱮᱢᱚᱱ ᱦᱚᱲᱟᱜ ᱢᱤᱫᱴᱮᱱ ᱛᱤᱸᱜᱩ ᱫᱟᱲᱮᱭᱟᱜ ᱟᱨ ᱡᱤᱛᱟᱹᱣ ᱫᱟᱲᱮᱭᱟᱜ ᱞᱮᱠᱟᱱ ᱢᱤᱫᱴᱮᱱ ᱯᱚᱡᱤᱥᱚᱱ ᱛᱟᱦᱮᱱ ᱞᱟᱹᱜᱤᱫ ᱡᱮᱢᱚᱱ ᱱᱩᱠᱩ ᱴᱷᱮᱱ, ᱱᱩᱠᱩ ᱦᱚᱸᱠᱚ ᱠᱩᱨᱩᱢᱩᱴᱩᱭ ᱟᱨ ᱚᱱᱠᱟ ᱥᱮᱫ ᱛᱮ ᱦᱤᱡᱩᱜ ᱠᱟᱱ ᱫᱤᱱ ᱨᱮ ᱡᱮᱢᱚᱱ ᱦᱚᱲ ᱦᱚᱯᱚᱱ ᱠᱚ ᱛᱤᱸᱜᱩ ᱠᱟᱛᱮ ᱠᱚ ᱡᱤᱛᱟᱹᱣ ᱫᱟᱲᱮᱭᱟᱜ, ᱱᱚᱣᱟ ᱨᱮ ᱢᱤᱫᱴᱮᱱ ᱵᱮᱵᱚᱥᱛᱷᱟ ᱛᱟᱦᱮᱱ᱾ ᱤᱱᱟᱹ ᱥᱮᱞᱮᱫ ᱥᱮᱞᱮᱫ ᱛᱮ ᱛᱮᱦᱮᱧ ᱚᱥᱳᱠ ᱥᱤᱝᱦᱟᱞ ᱚᱠᱟᱴᱟᱜ ᱠᱟᱹᱢᱤ ᱟᱨ ᱚᱠᱟᱴᱟᱜ ᱵᱤᱡᱮᱯᱤ ᱠᱟᱹᱢᱤ ᱠᱮᱫ, ᱱᱚᱣᱟ ᱠᱷᱟᱹᱛᱤᱨ ᱛᱮ ᱫᱤᱥᱚᱢ ᱦᱚᱲ ᱞᱮ ᱡᱟᱜᱽᱣᱟᱨ ᱠᱟᱯᱮ ᱠᱟᱱᱟ ᱡᱮ ᱵᱤᱡᱮᱯᱤ ᱟᱵᱚ ᱪᱮᱫ ᱞᱮᱠᱟ ᱨᱟᱡᱽᱱᱤᱛᱤᱠ ᱵᱷᱟᱵᱮ ᱜᱚᱡ ᱵᱚᱱ ᱨᱮᱭᱟᱜ, ᱨᱟᱡᱽᱱᱤᱛᱤᱠ ᱵᱷᱟᱵᱮ ᱱᱩᱠᱩ ᱱᱚᱰᱮ ᱠᱷᱚᱱ ᱞᱟᱜᱟ ᱪᱷᱤᱱ ᱪᱷᱟᱹᱛᱩᱨ ᱵᱚᱱ ᱨᱮᱭᱟᱜ ᱠᱚ ᱦᱩᱫᱤᱥ ᱫᱟ᱾ ᱱᱚᱣᱟ ᱠᱟᱛᱷᱟ ᱡᱮᱢᱚᱱ ᱡᱚᱛᱚ ᱦᱚᱲ ᱯᱮ ᱫᱤᱥᱟᱹ ᱫᱚᱦᱚ ᱠᱟᱜᱼᱟ ᱟᱨ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ᱾ ᱱᱤᱭᱟᱹ ᱚᱠᱛᱮ ᱨᱮ ᱢᱩᱠᱷᱭᱚᱢᱚᱱᱛᱨᱤ ᱟᱨ ᱯᱨᱚᱫᱷᱟᱱ ᱢᱚᱱᱛᱨᱤ ᱟᱹᱰᱤ ᱮᱲᱮ ᱠᱟᱛᱷᱟ ᱠᱤᱱ ᱨᱚᱲ ᱠᱟᱜ ᱧᱩᱛᱩᱢ ᱛᱮ ᱟᱞᱮ ᱚᱱᱟ ᱠᱟᱛᱷᱟ ᱞᱮ ᱵᱤᱨᱳᱫᱷᱮᱫ ᱠᱟᱱᱟ ᱥᱮ ᱫᱩᱠ ᱞᱮ ᱟᱹᱭᱠᱟᱹᱣ ᱠᱟᱜᱼᱟ᱾ ᱟᱨ ᱚᱱᱟ ᱠᱷᱟᱹᱛᱤᱨ ᱛᱮᱜᱮ 13 ᱛᱟᱹᱨᱤᱠᱷ ᱨᱮᱭᱟᱜ ᱚᱠᱟᱴᱟᱜ ᱥᱟᱵᱷᱟ ᱠᱟᱱᱟ, ᱚᱱᱟ ᱥᱟᱵᱷᱟ ᱞᱮ ᱵᱚᱨᱡᱚᱱᱮᱫ ᱠᱟᱱᱟ᱾ ᱥᱮ ᱚᱱᱟ ᱥᱟᱵᱷᱟ ᱡᱮᱢᱚᱱ ᱦᱚᱲ ᱦᱚᱯᱚᱱ ᱡᱮᱢᱚᱱ ᱟᱞᱚ ᱠᱚ ᱪᱟᱞᱟᱜ, ᱥᱟᱱᱛᱟᱞ ᱠᱚ ᱡᱮᱢᱚᱱ ᱚᱸᱰᱮ ᱟᱞᱚ ᱠᱚ ᱥᱮᱞᱮᱫᱚᱜ, ᱟᱨ ᱡᱩᱫᱤ ᱠᱚ ᱥᱮᱞᱮᱫ ᱞᱮᱱᱠᱷᱟᱡ ᱞᱮ ᱵᱩᱡᱷᱟᱹᱣᱟ ᱡᱮ ᱱᱩᱠᱩ ᱫᱚ ᱡᱟᱹᱛ ᱯᱨᱚᱛᱤ ᱫᱚᱨᱚᱫ ᱵᱟᱹᱱᱩᱜᱼᱟ ᱢᱮᱱᱛᱮ ᱞᱮ ᱟᱴᱠᱟᱨᱟ᱾ ᱟᱨ ᱚᱠᱟ ᱫᱚ ᱥᱤᱮᱥᱵᱤ ᱢᱮᱢᱵᱟᱨ ᱨᱮᱭᱟᱜ ᱠᱟᱛᱷᱟ, ᱛᱮᱦᱮᱧ ᱥᱟᱱᱛᱟᱞ ᱥᱮᱞ ᱟᱨ ᱛᱮᱦᱮᱧ ᱫᱚ ᱛᱤᱱᱟᱹᱜ ᱟᱹᱫᱤᱵᱟᱹᱥᱤ ᱥᱮᱞ ᱨᱮ ᱢᱮᱱᱟᱜ ᱠᱚ, ᱱᱩᱠᱩ ᱴᱷᱮᱱ ᱱᱤᱭᱟᱹ ᱱᱮᱦᱚᱨ ᱛᱟᱦᱮᱱ ᱠᱟᱱᱟ, ᱥᱟᱹᱨᱤᱜᱮ ᱡᱩᱫᱤ ᱡᱟᱹᱛ ᱨᱮᱭᱟᱜ ᱢᱟᱭᱟᱢ ᱢᱮᱱᱟᱜ ᱛᱟᱯᱮ ᱠᱷᱟᱱ, ᱥᱟᱱᱛᱟᱞ ᱦᱤᱥᱟᱹᱵ ᱛᱮ ᱡᱮᱣᱮᱫᱚᱜ ᱨᱮᱭᱟᱜ, ᱥᱟᱱᱛᱟᱞ ᱦᱤᱥᱟᱹᱵ ᱛᱮ ᱦᱚᱠ ᱟᱹᱭᱫᱟᱹᱨᱤ ᱧᱟᱢ ᱨᱮᱭᱟᱜ ᱵᱤᱯᱤᱮᱯᱷ ᱴᱷᱮᱱ ᱯᱮ ᱟᱲᱟᱝᱟ᱾ ᱟᱨ ᱵᱟᱯᱮ ᱟᱲᱟᱝ ᱠᱷᱟᱱ ᱱᱚᱣᱟ ᱞᱮ ᱵᱩᱡᱷᱟᱹᱣᱟ, ᱟᱯᱮ ᱫᱚ ᱠᱷᱟᱹᱴᱤ ᱥᱟᱱᱛᱟᱞ ᱫᱚᱯᱮ ᱵᱟᱝ ᱠᱟᱱᱟ᱾ ᱦᱚᱭᱛᱳ ᱟᱯᱮ ᱫᱚ ᱥᱟᱱᱛᱟᱞ ᱢᱚᱱᱮ ᱡᱚᱝᱟᱜ ᱠᱟᱛᱮ, ᱥᱟᱱᱛᱟᱞᱟᱜ ᱧᱩᱛᱩᱢ ᱦᱟᱹᱨ ᱠᱟᱛᱮ, ᱥᱟᱱᱛᱟᱞᱟᱜ ᱥᱩᱵᱤᱫᱷᱟ ᱥᱮᱫ ᱛᱮ ᱟᱯᱮᱭᱟᱜ ᱜᱷᱟᱨᱚᱸᱡᱽ ᱫᱩᱣᱟᱹᱨ ᱠᱚ ᱪᱟᱞᱟᱣ ᱨᱮᱭᱟᱜ ᱯᱮ ᱨᱤᱠᱟᱹᱭᱮᱫ ᱠᱟᱱᱟ, ᱚᱱᱟ ᱞᱮ ᱵᱩᱡᱷᱟᱹᱣᱟ᱾ ᱚᱱᱟ ᱤᱭᱟᱹᱛᱮ ᱥᱟᱱᱛᱟᱞ ᱥᱮᱞ ᱨᱮᱱ ᱦᱚᱸ ᱟᱵᱚ ᱦᱚᱲ ᱜᱮ ᱢᱮᱱᱟᱜ ᱠᱚᱣᱟ, ᱟᱹᱫᱤᱵᱟᱹᱥᱤ ᱥᱮᱞ ᱨᱮᱦᱚᱸ ᱟᱵᱚ ᱦᱚᱲ ᱜᱮ ᱢᱮᱱᱟᱜ ᱠᱚᱣᱟ᱾ ᱚᱱᱟ ᱤᱭᱟᱹᱛᱮ ᱥᱟᱱᱛᱟᱞ ᱥᱮᱞ ᱨᱮᱱ ᱦᱚᱸ ᱱᱮᱦᱚᱨ ᱠᱚ ᱠᱟᱱᱟ, ᱟᱹᱫᱤᱵᱟᱹᱥᱤ ᱥᱮᱞ ᱨᱮᱱ ᱦᱚᱸ ᱱᱮᱦᱚᱨ ᱠᱚ ᱠᱟᱱᱟ, ᱡᱮᱢᱚᱱ ᱟᱹᱰᱤ ᱩᱥᱟᱹᱨᱟ ᱦᱟᱜᱽᱨᱟᱢᱟ ᱴᱷᱮᱱ ᱱᱚᱣᱟ ᱠᱟᱛᱷᱟ ᱠᱚ ᱤᱫᱤ ᱥᱮᱴᱮᱨᱟ, ᱟᱨ ᱡᱮᱢᱚᱱ ᱚᱱᱠᱟᱛᱮ ᱟᱵᱚ ᱱᱚᱣᱟ ᱥᱚᱢᱟᱫᱷᱟᱱ ᱥᱮ ᱱᱚᱣᱟ ᱥᱩᱡᱳᱜᱽ ᱥᱩᱵᱤᱫᱷᱟ ᱟᱨ ᱱᱚᱣᱟ ᱦᱚᱠ ᱟᱹᱭᱫᱟᱹᱨᱤ ᱵᱚᱱ ᱧᱟᱢ᱾ ᱟᱨ ᱵᱟᱝᱠᱷᱟᱱ ᱱᱤᱭᱟᱹ ᱠᱟᱛᱷᱟ ᱞᱮ ᱵᱩᱡᱷᱟᱹᱣᱟ ᱡᱮ ᱵᱤᱯᱤᱮᱯᱷ ᱫᱚ ᱮᱴᱟᱜ ᱡᱟᱹᱛ ᱠᱚᱣᱟᱜ ᱫᱚᱞ ᱫᱚ ᱵᱟᱝ ᱠᱟᱱᱟ, ᱮᱴᱟᱜ ᱡᱟᱹᱛ ᱠᱚ ᱞᱟᱹᱜᱤᱫ ᱫᱚ ᱵᱟᱝ ᱠᱟᱱᱟ, ᱮᱠᱮᱱ ᱢᱮᱪᱚᱜ ᱠᱚ ᱞᱟᱹᱜᱤᱫ ᱡᱟᱹᱛ ᱠᱟᱱᱟ ᱢᱮᱱᱛᱮ ᱞᱮ ᱵᱩᱡᱷᱟᱹᱣᱟ᱾ ᱠᱟᱨᱚᱱ ᱱᱚᱰᱮ ᱟᱞᱮ ᱫᱚ ᱱᱚᱰᱮ ᱦᱚᱠ ᱟᱹᱭᱫᱟᱹᱨᱤ ᱵᱟᱞᱮ ᱧᱟᱢ ᱠᱟᱜᱼᱟ᱾ ᱟᱨ ᱚᱠᱟᱴᱟᱜ ᱞᱤᱥᱴ ᱩᱰᱩᱠᱮᱱ, ᱱᱚᱣᱟ ᱞᱤᱥᱴ ᱨᱮ ᱡᱚᱛᱚ ᱡᱟᱹᱛ, ᱡᱚᱛᱚ ᱡᱚᱱᱚᱜᱳᱥᱴᱤ ᱚᱫᱷᱤᱠᱟᱨ ᱠᱚ ᱧᱟᱢ ᱠᱮᱫᱟ, ᱮᱠᱮᱱ ᱥᱟᱱᱛᱟᱞ ᱠᱚ ᱵᱷᱮᱜᱟᱨ ᱠᱮᱫ ᱠᱚᱣᱟ᱾ ᱚᱱᱮ ᱡᱮ ᱥᱟᱱᱛᱟᱞ ᱠᱚ ᱵᱷᱮᱜᱟᱨ ᱠᱮᱫ ᱠᱚ ᱨᱮᱭᱟᱜ ᱠᱟᱨᱚᱱ ᱫᱚ ᱱᱚᱣᱟ ᱠᱟᱱᱟ ᱡᱮ ᱥᱟᱱᱛᱟᱞ ᱡᱟᱹᱛ ᱛᱮᱦᱮᱧ ᱦᱚᱠ ᱟᱹᱭᱫᱟᱹᱨᱤ ᱮᱢᱟ ᱠᱚ ᱠᱷᱟᱱ, ᱥᱟᱱᱛᱟᱞ ᱡᱟᱹᱛ ᱚᱯᱥᱚᱨ ᱮᱢᱟ ᱠᱚ ᱠᱷᱟᱱ, ᱥᱟᱱᱛᱟᱞ ᱡᱟᱹᱛ ᱠᱚ ᱞᱟᱦᱟᱱᱛᱤᱜᱼᱟ᱾ ᱟᱨ ᱚᱱᱠᱟᱛᱮ ᱛᱮᱦᱮᱧ ᱱᱚᱣᱟ ᱵᱤᱴᱤᱥᱤ ᱨᱮᱭᱟᱜ ᱨᱟᱡᱽᱟᱹᱨᱤ ᱦᱳᱠ, ᱟᱥᱟᱢ ᱨᱮᱭᱟᱜ ᱨᱟᱡᱽᱟᱹᱨᱤ ᱠᱚ ᱧᱮᱞ ᱩᱨᱩᱢᱟ ᱟᱨ ᱚᱱᱠᱟᱛᱮ ᱩᱱᱠᱩ ᱢᱤᱫ ᱫᱤᱱ ᱦᱤᱞᱳᱜ ᱠᱚ ᱥᱟᱥᱚᱱᱟ᱾ ᱱᱚᱣᱟ ᱠᱟᱛᱷᱟ ᱩᱱᱠᱩ ᱠᱚ ᱟᱴᱠᱟᱨᱮᱫ ᱠᱟᱱᱟ ᱟᱨ ᱱᱚᱣᱟ ᱵᱟᱝ ᱥᱟᱱᱟᱭᱮᱫ ᱠᱚᱣᱟ᱾ ᱟᱵᱚᱨᱮᱱ ᱦᱚᱲ ᱡᱮᱢᱚᱱ ᱚᱞᱚᱜ ᱯᱟᱲᱦᱟᱜ ᱛᱮ ᱟᱞᱚ ᱠᱚ ᱞᱟᱦᱟᱜ, ᱱᱚᱠᱨᱤ ᱪᱩᱠᱨᱤ ᱛᱮ ᱟᱞᱚ ᱠᱚ ᱞᱟᱦᱟᱜ, ᱚᱱᱟ ᱨᱮᱭᱟᱜ ᱵᱮᱵᱚᱥᱛᱷᱟ ᱠᱟᱱᱟ ᱡᱮᱢᱚᱱ ᱫᱟᱵᱚᱱ ᱨᱮᱠᱚ ᱫᱚᱦᱚ ᱵᱚᱱ᱾ ᱱᱚᱣᱟ ᱫᱟᱵᱚᱱ ᱵᱮᱵᱚᱥᱛᱷᱟ ᱚᱱᱟ ᱯᱚᱞᱤᱥᱤ ᱠᱟᱱ ᱛᱟᱠᱚᱣᱟ ᱱᱩᱠᱩ BPF ᱟᱜ᱾ ᱚᱱᱟ ᱤᱭᱟᱹᱛᱮ ᱫᱤᱥᱚᱢ ᱦᱚᱲ ᱠᱚ ᱫᱤᱥᱟᱹ ᱠᱟᱜ ᱵᱚᱱ, ᱱᱩᱠᱩ BPF ᱛᱮᱦᱮᱧ ᱩᱨᱩᱢ ᱠᱚ ᱦᱩᱭᱩᱜᱼᱟ, ᱛᱮᱦᱮᱧ ᱟᱵᱚ ᱪᱮᱛᱟᱱ ᱨᱮ ᱪᱮᱫ ᱠᱚ ᱠᱟᱹᱢᱤ ᱠᱟᱱᱟ ᱟᱨ ᱪᱮᱫ ᱞᱮᱠᱟᱱ ᱯᱚᱞᱤᱥᱤ ᱠᱚ ᱪᱟᱞᱟᱣ ᱮᱫᱟ᱾ ᱢᱩᱪᱟᱹᱫ ᱨᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱟᱞᱮ ᱚᱠᱟ ᱠᱚ ᱠᱟᱛᱷᱟ ᱞᱮ ᱫᱚᱦᱚ ᱠᱮᱫ, ᱱᱚᱣᱟ ᱠᱟᱛᱷᱟ ᱨᱮ ᱟᱯᱮ ᱦᱚᱸᱯᱮ ᱵᱤᱪᱟᱹᱨ ᱵᱤᱵᱮᱪᱚᱱᱟᱭᱟ ᱟᱨ ᱚᱱᱠᱟᱛᱮ ᱥᱟᱱᱛᱟᱲ ᱯᱟᱹᱴᱷᱩᱣᱟᱹ ᱥᱟᱶᱛᱟ ᱥᱮᱞᱮᱫ ᱡᱮᱢᱚᱱ ᱡᱟᱣᱜᱮ ᱜᱚᱲᱚ ᱜᱚᱯᱚᱲᱚ ᱛᱟᱦᱮᱱ ᱟᱨ ᱚᱱᱠᱟᱛᱮ ᱡᱟᱹᱛᱤᱭᱟᱹᱨᱤ ᱦᱚᱠ ᱟᱹᱭᱫᱟᱹᱨᱤ ᱞᱟᱹᱜᱤᱫ ᱟᱞᱮ ᱞᱮ ᱞᱟᱹᱲᱦᱟᱹᱭ ᱫᱟᱲᱮᱭᱟᱜ᱾ ᱟᱯᱮᱭᱟᱜ ᱫᱟᱲᱮ ᱞᱮ ᱧᱟᱢ ᱞᱮᱠᱷᱟᱱ, ᱟᱯᱮᱭᱟᱜ ᱜᱚᱲᱚ ᱞᱮ ᱧᱟᱢ ᱞᱮᱠᱷᱟᱱ ᱱᱤᱥᱪᱚᱭ ᱦᱤᱡᱩᱜ ᱠᱟᱱ ᱫᱤᱱ ᱨᱮ ᱠᱮᱴᱮᱡ ᱛᱮᱞᱮ ᱞᱟᱹᱲᱦᱟᱹᱭ ᱫᱟᱲᱮᱭᱟᱜᱼᱟ ᱢᱮᱱᱛᱮ ᱟᱥ ᱞᱮ ᱫᱚᱦᱚᱭᱮᱫ ᱠᱟᱱᱟ᱾ ᱡᱚᱦᱟᱨ᱾